ᱛᱤᱦᱤᱧ ᱫᱚ ᱫᱟᱨᱟᱭᱱᱟᱝ ᱨᱮᱭᱟᱜ ᱦᱟᱹᱴᱤᱧ ᱛᱮᱫ ᱠᱚᱵᱚ ᱪᱟᱨᱪᱟᱭᱟ᱾ ᱛᱚ ᱱᱟᱝ ᱫᱚ ᱯᱮ ᱛᱷᱚᱠ ᱨᱮ ᱦᱟᱹᱴᱤᱧ ᱢᱮᱱᱟᱜᱼᱟ᱾ ᱱᱚᱣᱟ ᱫᱚ ᱟᱯᱮ ᱥᱟᱱᱟᱢ ᱠᱚᱜᱮ ᱯᱮ ᱵᱟᱰᱟᱭ ᱟᱠᱟᱫ ᱜᱮᱭᱟ ᱡᱮ ᱱᱟᱝ ᱫᱚ ᱡᱟᱦᱟᱸ ᱯᱮ ᱛᱷᱚᱠ ᱨᱮ ᱦᱟᱹᱴᱤᱧ ᱢᱮᱱᱟᱜᱼᱟ, ᱚᱱᱟ ᱫᱚ ᱦᱩᱭᱩᱜ ᱠᱟᱱᱟ ᱱᱤᱛ ᱱᱟᱝ ᱟᱨ ᱮᱱᱟᱱ ᱱᱟᱝ, ᱫᱟᱨᱟᱭ ᱱᱟᱝ᱾ ᱛᱚ ᱱᱚᱜᱼᱚᱭ ᱡᱮ ᱡᱟᱦᱟᱸ ᱫᱟᱨᱟᱭ ᱱᱟᱝ, ᱱᱚᱜᱼᱚ ᱱᱚᱣᱟ ᱜᱮ ᱛᱤᱦᱤᱧ ᱫᱚ ᱱᱚᱣᱟ ᱫᱟᱨᱟᱭ ᱱᱟᱝ ᱨᱮᱭᱟᱜ ᱦᱟᱹᱴᱤᱧ ᱠᱚ᱾ ᱟᱫᱚ ᱱᱚᱣᱟ ᱫᱟᱨᱟᱭ ᱱᱟᱝ ᱦᱚᱸ ᱯᱮ ᱛᱷᱚᱠ ᱨᱮ ᱦᱟᱹᱴᱤᱧ ᱢᱮᱱᱟᱜᱼᱟ᱾ ᱪᱮᱫ ᱪᱮᱫ? ᱚᱱᱟ ᱫᱚ ᱱᱚᱝᱠᱟ ᱦᱟᱹᱴᱤᱧ ᱠᱚᱫᱚ ᱢᱮᱱᱟᱜᱼᱟ ᱡᱮ ᱥᱩᱯᱩᱨ ᱫᱟᱨᱟᱭ ᱱᱟᱝ, ᱫᱚᱥᱟᱨ ᱨᱮ ᱢᱮᱱᱟᱜᱼᱟ ᱪᱮᱫ? ᱥᱟᱺᱜᱤᱧ ᱫᱟᱨᱟᱭ ᱱᱟᱝ, ᱛᱮᱥᱟᱨ ᱨᱮᱫᱚ ᱢᱮᱱᱟᱜᱼᱟ ᱪᱚᱞᱚᱛ ᱫᱟᱨᱟᱭ ᱱᱟᱝ᱾ ᱟᱫᱚ ᱱᱚᱰᱮ ᱛᱟᱦᱞᱮ ᱡᱟᱦᱟᱸ ᱱᱚᱣᱟ ᱫᱟᱨᱟᱭ ᱱᱟᱝ ᱨᱮᱭᱟᱜ ᱯᱳᱭᱞᱳ ᱦᱟᱹᱴᱤᱧ ᱨᱮ ᱢᱮᱱᱟᱜᱼᱟ ᱥᱩᱯᱩᱨ ᱫᱟᱨᱟᱭ ᱱᱟᱝ, ᱱᱚᱣᱟ ᱫᱚ ᱚᱠᱟ ᱵᱚ ᱢᱮᱛᱟᱜ ᱠᱟᱱᱟ? ᱚᱱᱟ ᱫᱚ ᱱᱚᱣᱟ ᱜᱮᱵᱚ ᱢᱮᱛᱟᱜ ᱠᱟᱱᱟ ᱡᱮ ᱚᱠᱟ ᱠᱟᱱᱣᱟ ᱨᱮᱭᱟᱜ ᱠᱟᱹᱢᱤ ᱛᱮᱫ ᱫᱚ ᱟᱹᱣᱨᱤ ᱦᱩᱭᱩᱜᱼᱟ, ᱢᱮᱱᱠᱷᱟᱱ ᱦᱩᱭᱩᱜ ᱞᱟᱹᱜᱤᱫᱚᱜ ᱠᱟᱱᱟ, ᱚᱱᱠᱟᱱᱟᱜ ᱫᱚ ᱥᱩᱯᱩᱨ ᱫᱟᱨᱟᱭ ᱱᱟᱝ ᱠᱟᱱᱣᱟ ᱵᱚ ᱢᱮᱛᱟᱜᱼᱟ᱾ ᱛᱟᱦᱞᱮ ᱟᱫᱚ ᱱᱚᱰᱮ ᱱᱚᱜᱼᱚᱭ ᱡᱮ ᱡᱟᱦᱟᱸ ᱱᱚᱣᱟ ᱥᱚᱝᱜᱟ ᱥᱮ ᱰᱤᱯᱷᱤᱱᱮᱥᱚᱱ ᱥᱮ ᱢᱩᱬᱩᱫ ᱠᱟᱛᱷᱟ ᱞᱟᱹᱭ ᱦᱩᱭᱮᱱ ᱫᱚ, ᱚᱱᱟ ᱨᱮᱭᱟᱜ ᱚᱱᱟ ᱠᱟᱱᱣᱟ ᱛᱮᱫ ᱠᱚ ᱥᱮ ᱠᱟᱹᱢᱤ ᱛᱮᱫ ᱠᱚ ᱟᱹᱭᱟᱹᱛ ᱨᱮ ᱚᱠᱟ ᱞᱮᱠᱟ ᱵᱮᱣᱦᱟᱨᱚᱜ ᱠᱟᱱᱟ, ᱚᱱᱟ ᱧᱮᱞ ᱦᱩᱭ ᱞᱮᱱ ᱜᱮ᱾ ᱱᱚᱜᱼᱚᱭ ᱡᱮ ᱱᱚᱰᱮ ᱡᱟᱦᱟᱸ ᱟᱹᱭᱟᱹᱛ ᱚᱞ ᱦᱩᱭ ᱠᱟᱱᱟ, ᱱᱚᱣᱟ ᱥᱮᱱᱚᱜ ᱟᱹᱦᱟᱹᱧ, ᱥᱮᱱᱚᱜ ᱟᱹᱦᱟᱹᱧ, ᱱᱚᱰᱮ ᱥᱮᱱᱚᱜ ᱠᱟᱹᱱᱟᱹᱧ, ᱱᱤᱛᱚᱜ ᱱᱚᱜᱼᱚᱭ ᱥᱮᱱᱚᱜ ᱠᱟᱹᱱᱟᱹᱧ ᱢᱮᱱ ᱞᱮᱠᱷᱟᱡ ᱱᱤᱛᱚᱜ ᱜᱮ ᱵᱩᱡᱷᱟᱹᱜ ᱠᱟᱱᱟ, ᱢᱮᱱᱠᱷᱟᱱ ᱱᱚᱰᱮ ᱫᱚ ᱥᱮᱱᱚᱜ ᱟᱹᱦᱟᱹᱧ, ᱢᱟᱱᱮ ᱱᱤᱛᱚᱜ ᱫᱚ ᱵᱟᱝ, ᱥᱮᱱᱚᱜ ᱟᱹᱧ, ᱥᱮᱱᱚᱜ ᱟᱹᱧ, ᱛᱚᱵᱮ ᱛᱤᱨᱤᱧ ᱥᱮᱱᱚᱜᱼᱟ ᱱᱚᱝᱠᱟᱱᱟᱜ ᱠᱟᱛᱷᱟ ᱫᱚ ᱵᱟᱝ ᱵᱩᱡᱷᱟᱹᱜ ᱠᱟᱱᱟ᱾ ᱱᱚᱣᱟ ᱜᱮ ᱟᱫᱚ ᱱᱚᱰᱮ ᱱᱚᱣᱟ ᱟᱹᱲᱟᱹ ᱫᱚ ᱟᱹᱦᱟᱹᱧ ᱟᱹᱲᱟᱹ ᱵᱚᱱ ᱢᱮᱱᱫᱟ᱾ ᱛᱚ ᱟᱨ ᱵᱟᱝ ᱱᱚᱰᱮ ᱥᱮᱱᱚᱜ ᱟᱹᱧ, ᱱᱚᱣᱟ ᱠᱟᱛᱷᱟ ᱛᱮᱦᱚᱸ ᱦᱩᱭᱩᱜ ᱜᱮᱭᱟ, ᱥᱮᱱᱚᱜ ᱟᱹᱧ, ᱥᱮᱱᱚᱜ ᱟᱹᱧ᱾ ᱛᱚᱵᱮ ᱛᱤᱨᱤᱧ ᱥᱮᱱᱚᱜᱼᱟ, ᱱᱚᱣᱟ ᱫᱚ ᱱᱚᱰᱮ ᱚᱠᱛᱚ ᱨᱮᱭᱟᱜ, ᱱᱚᱰᱮ ᱚᱠᱛᱚ ᱨᱮᱭᱟᱜ ᱡᱟᱦᱟᱸ ᱠᱟᱛᱷᱟ ᱛᱮᱫ, ᱚᱱᱟ ᱫᱚ ᱱᱚᱰᱮ ᱵᱟᱝ ᱯᱩᱥᱴᱟᱹᱜ ᱠᱟᱱᱟ᱾ ᱚᱱᱟ ᱞᱮᱠᱟᱛᱮ ᱱᱚᱰᱮ ᱥᱮᱱᱚᱜ ᱟᱹᱧ, ᱟᱫᱚ ᱱᱚᱣᱟ ᱠᱟᱹᱢᱤ ᱛᱮᱫ ᱫᱚ ᱟᱹᱣᱨᱤ ᱯᱩᱨᱟᱹᱜᱼᱟ᱾ ᱢᱟᱱᱮ ᱥᱮᱱ ᱥᱮᱴᱮᱨ ᱟᱠᱟᱱᱟᱹᱧ ᱥᱮ ᱵᱟᱝ, ᱱᱚᱣᱟ ᱛᱚ ᱠᱟᱛᱷᱟ ᱫᱚ ᱵᱟᱹᱱᱩᱜᱼᱟ᱾ ᱟᱨ ᱱᱚᱰᱮ ᱫᱚ ᱚᱠᱛᱚ ᱨᱮᱭᱟᱜ ᱠᱟᱛᱷᱟ ᱫᱚ ᱵᱟᱝ ᱯᱷᱩᱴᱮᱞᱚᱜ ᱠᱟᱱᱟ᱾ ᱚᱱᱟ ᱞᱮᱠᱟᱛᱮ ᱱᱚᱣᱟ ᱫᱚ ᱪᱮᱫ ᱦᱩᱭᱩᱜ ᱞᱟᱹᱜᱤᱫᱚᱜ ᱠᱟᱱᱟ, ᱥᱮᱱᱚᱜ ᱟᱹᱧ᱾ ᱚᱱᱠᱟᱜᱮ ᱡᱚᱢ ᱟᱹᱦᱟᱹᱧ, ᱟᱫᱚ ᱱᱚᱣᱟ ᱦᱚᱸ ᱢᱤᱫ ᱠᱟᱛᱷᱟ ᱛᱮ ᱢᱮᱱ ᱜᱟᱱᱚᱜᱼᱟ, ᱡᱚᱢᱟᱹᱧ, ᱡᱚᱢᱟᱹᱧ᱾ ᱛᱚᱵᱮ ᱛᱤᱨᱤᱧ ᱡᱚᱢᱟ, ᱱᱚᱣᱟ ᱛᱚ ᱱᱚᱰᱮ ᱢᱟᱱᱮ ᱚᱠᱛᱚ ᱫᱚ ᱱᱤᱨᱤᱠ ᱥᱟᱺᱦᱤᱡ ᱫᱚ ᱥᱮ ᱵᱩᱴᱟᱹ ᱥᱟᱺᱦᱤᱡ ᱫᱚ ᱞᱟᱹᱭ ᱵᱟᱹᱱᱩᱜᱼᱟ ᱥᱮ ᱵᱟᱝ ᱢᱮᱱᱚᱜᱚᱜ ᱠᱟᱱᱟ᱾ ᱛᱚ ᱱᱚᱜᱼᱚ ᱱᱚᱣᱟ ᱜᱮ ᱡᱟᱦᱟᱸ ᱦᱩᱭᱩᱜ ᱞᱟᱹᱜᱤᱫᱚᱜ ᱠᱟᱱᱟ, ᱚᱱᱟ ᱜᱮ ᱪᱮᱫ? ᱥᱩᱯᱩᱨ᱾ ᱢᱮᱱᱠᱷᱟᱱ ᱪᱮᱫᱟᱜ ᱥᱩᱯᱩᱨ? ᱱᱚᱜᱼᱚᱭ ᱡᱚᱢᱟᱹᱧ, ᱡᱚᱢᱟᱹᱧ, ᱢᱮᱱᱠᱷᱟᱱ ᱱᱚᱜᱼᱚᱭ ᱵᱩᱡᱷᱟᱹᱜ ᱠᱟᱱᱟ ᱤᱧ ᱱᱤᱛᱚᱜ ᱜᱤᱧ ᱡᱚᱢᱟ, ᱢᱟᱱᱮ ᱡᱚᱢᱟᱹᱧ ᱱᱤᱛᱚᱜ, ᱱᱤᱛᱚᱜ ᱜᱮ, ᱢᱟᱱᱮ ᱱᱤᱛ ᱜᱮ ᱱᱚᱝᱠᱟ ᱫᱚ ᱵᱟᱝ, ᱡᱚᱢᱟᱹᱧ, ᱡᱚᱢ ᱞᱟᱹᱜᱤᱫᱚᱜ ᱠᱟᱱᱟ, ᱚᱱᱟᱜᱮ ᱦᱩᱭᱩᱜ ᱞᱟᱹᱜᱤᱫᱚᱜ ᱠᱟᱱᱟ, ᱡᱟᱦᱟᱸ ᱱᱚᱣᱟ ᱦᱩᱭᱩᱜ ᱞᱟᱹᱜᱤᱫᱚᱜ ᱠᱟᱱᱟ, ᱱᱚᱣᱟ ᱵᱩᱡᱷᱟᱹᱜᱼᱟ ᱡᱟᱦᱟᱸ ᱠᱟᱹᱢᱤ ᱛᱮᱫ, ᱚᱱᱟᱜᱮ ᱥᱩᱯᱩᱨ ᱫᱟᱨᱟᱭ ᱱᱟᱝ ᱵᱚ ᱢᱮᱛᱟᱜ ᱠᱟᱱᱟ᱾ ᱚᱱᱠᱟᱜᱮ ᱱᱚᱰᱮ ᱧᱮᱞ ᱟᱹᱧ, ᱛᱟᱦᱞᱮ ᱧᱮᱞᱟᱹᱧ, ᱱᱚᱝᱠᱟᱱᱟᱜ ᱠᱟᱛᱷᱟ ᱵᱩᱡᱷᱟᱹᱜ ᱠᱟᱱᱟ᱾ ᱛᱚ ᱚᱱᱟ ᱛᱟᱭᱚᱢ ᱡᱟᱦᱟᱸ ᱫᱚᱥᱟᱨ ᱨᱮ ᱢᱮᱱᱟᱜᱼᱟ ᱥᱟᱺᱜᱤᱧ ᱫᱟᱨᱟᱭ ᱱᱟᱝ, ᱚᱱᱟ ᱡᱟᱦᱟᱸ ᱢᱩᱬᱩᱫ ᱠᱟᱛᱷᱟ ᱢᱮᱱᱟᱜᱼᱟ, ᱚᱱᱟ ᱦᱚᱸ ᱚᱱᱠᱟᱜᱮ ᱱᱚᱣᱟ ᱪᱮᱫ ᱚᱠᱟ ᱠᱟᱱᱣᱟ ᱨᱮᱭᱟᱜ ᱠᱟᱹᱢᱤ ᱛᱮᱫ ᱫᱚ ᱥᱟᱺᱜᱤᱧ ᱨᱮᱜᱮ ᱢᱮᱱᱟᱜᱼᱟ᱾ ᱥᱟᱺᱜᱤᱧ ᱨᱮᱜᱮ ᱢᱮᱱᱟᱜᱼᱟ᱾ ᱚᱱᱠᱟᱱᱟᱜ ᱠᱚᱫᱚ ᱥᱟᱺᱜᱤᱧ ᱫᱟᱨᱟᱭ ᱱᱟᱝ ᱠᱟᱱᱣᱟ ᱵᱚ ᱢᱮᱛᱟᱜᱼᱟ᱾ ᱟᱫᱚ ᱚᱱᱟ ᱦᱚᱸ ᱡᱟᱦᱟᱸ ᱟᱹᱭᱟᱹᱛ ᱨᱮ ᱵᱮᱣᱦᱟᱨ ᱢᱮᱱᱟᱜᱼᱟ, ᱚᱱᱟ ᱫᱚ ᱱᱚᱝᱠᱟ, ᱱᱚᱣᱟ ᱟᱹᱭᱟᱹᱛ ᱨᱮ ᱯᱟᱲᱦᱟᱣ ᱞᱮᱠᱷᱟᱱ ᱜᱮ ᱵᱩᱡᱷᱟᱹᱜᱼᱟ᱾ ᱥᱮᱱᱚᱜ ᱟᱹᱧ ᱱᱟᱦᱟᱜ, ᱥᱮᱱᱚᱜ ᱟᱹᱧ ᱱᱟᱦᱟᱜ, ᱱᱚᱣᱟ ᱫᱚ ᱥᱟᱺᱜᱤᱧ ᱧᱚᱜ ᱨᱮᱱᱟᱜ ᱠᱟᱛᱷᱟ ᱜᱮ ᱵᱩᱡᱷᱟᱹᱜ ᱠᱟᱱᱟ, ᱢᱟᱱᱮ ᱥᱮᱱᱚᱜ ᱟᱹᱧ ᱱᱟᱦᱟᱜ, ᱢᱟᱱᱮ ᱫᱷᱤᱱᱟᱹᱝ ᱥᱮ ᱜᱟᱯᱟ ᱥᱮ ᱢᱮᱭᱟᱝ, ᱱᱚᱝᱠᱟᱱᱟᱜ ᱱᱤᱨᱤᱠ ᱥᱟᱺᱦᱤᱡ ᱚᱠᱛᱚ ᱨᱮᱭᱟᱜ ᱠᱟᱛᱷᱟ ᱫᱚ ᱱᱚᱰᱮ ᱵᱩᱴᱟᱹ ᱵᱟᱹᱱᱩᱜᱼᱟ ᱥᱮ ᱵᱟᱝ ᱯᱷᱩᱴᱮᱞᱚᱜ ᱠᱟᱱᱟ᱾ ᱛᱚᱵᱮ ᱱᱚᱣᱟ ᱫᱚ ᱪᱮᱫ ᱵᱩᱡᱷᱟᱹᱜ ᱠᱟᱱᱟ? ᱥᱟᱺᱜᱤᱧ ᱧᱚᱜ ᱨᱮᱭᱟᱜ ᱠᱟᱛᱷᱟ ᱜᱮ ᱵᱩᱡᱷᱟᱹᱜ ᱠᱟᱱᱟ, ᱥᱮᱱᱚᱜ ᱟᱹᱧ ᱱᱟᱦᱟᱜ, ᱛᱤᱥ ᱪᱚᱝ, ᱢᱟᱱᱮ 3 ᱫᱤᱱ ᱛᱟᱭᱚᱢ ᱪᱚᱝ, 4 ᱫᱤᱱ ᱛᱟᱭᱚᱢ ᱪᱚᱝ, ᱥᱮ 1 ᱜᱷᱚᱱᱴᱟ ᱛᱟᱭᱚᱢ ᱪᱚᱝ, ᱱᱚᱣᱟ ᱠᱟᱛᱷᱟ ᱫᱚ ᱵᱟᱝ ᱱᱤᱨᱤᱠᱚᱜ ᱠᱟᱱᱟ ᱥᱮ ᱵᱟᱝ ᱵᱩᱴᱟᱹᱜ ᱠᱟᱱᱟ᱾ ᱛᱚ ᱥᱮᱱᱚᱜ ᱟᱹᱧ ᱱᱟᱦᱟᱜ, ᱱᱚᱣᱟ ᱫᱚ ᱪᱮᱫ ᱥᱟᱺᱜᱤᱧ ᱨᱮᱜᱮ ᱵᱩᱡᱷᱟᱹᱜ ᱠᱟᱱᱟ᱾ ᱚᱱᱟ ᱞᱮᱠᱟ ᱛᱮᱜᱮ ᱱᱚᱣᱟ ᱫᱚ ᱥᱟᱺᱜᱤᱧ ᱫᱟᱨᱟᱭ ᱱᱟᱝ ᱵᱚ ᱢᱮᱛᱟᱜ ᱠᱟᱱᱟ᱾ ᱚᱱᱠᱟᱜᱮ ᱱᱚᱣᱟ ᱟᱨᱦᱚᱸ ᱡᱟᱦᱟᱸ ᱟᱹᱭᱟᱹᱛ ᱢᱮᱱᱟᱜᱼᱟ, ᱡᱚᱢ ᱟᱹᱧ ᱱᱟᱦᱟᱜ, ᱧᱮᱞᱮ ᱟᱹᱧ ᱱᱟᱦᱟᱜ᱾ ᱛᱟᱦᱞᱮ ᱱᱚᱣᱟ ᱡᱚᱛᱚ ᱜᱮ ᱱᱟᱦᱟᱜ ᱠᱟᱛᱷᱟ, ᱢᱮᱱᱫᱚ ᱥᱟᱺᱜᱤᱧ ᱨᱮᱱᱟᱜ ᱠᱟᱛᱷᱟ ᱜᱮ ᱱᱚᱰᱮ ᱵᱩᱡᱷᱟᱹᱜ ᱠᱟᱱᱟ᱾ ᱛᱚ ᱢᱩᱪᱟᱹᱫ ᱦᱟᱹᱴᱤᱧ ᱡᱟᱦᱟᱸ 3 ᱱᱚᱢᱵᱚᱨ ᱨᱮ, ᱚᱱᱟ ᱫᱚ ᱪᱚᱞᱚᱛ ᱫᱟᱨᱟᱭ ᱱᱟᱝ᱾ ᱛᱟᱦᱞᱮ ᱪᱚᱞᱚᱛ ᱫᱟᱨᱟᱭ ᱱᱟᱝ ᱫᱚ ᱚᱠᱟ ᱵᱚ ᱢᱮᱛᱟᱜ ᱠᱟᱱᱟ? ᱚᱱᱟ ᱨᱮᱭᱟᱜ ᱢᱩᱲᱩᱫ ᱠᱟᱛᱷᱟ ᱥᱮ ᱰᱤᱯᱷᱤᱱᱮᱥᱚᱱ ᱫᱚ ᱱᱚᱝᱠᱟ: ᱚᱠᱟ ᱠᱟᱱᱣᱟ ᱨᱮᱭᱟᱜ ᱠᱟᱹᱢᱤ ᱛᱮᱫ ᱫᱚ ᱪᱟᱞᱟᱣ ᱟᱠᱟ ᱜᱮ ᱛᱟᱦᱮᱱᱟ, ᱢᱟᱱᱮ ᱪᱟᱞᱟᱣ ᱟᱠᱟ ᱛᱟᱦᱮᱱᱟ, ᱚᱱᱠᱟᱱᱟᱜ ᱫᱚ ᱪᱚᱞᱚᱛ ᱫᱟᱨᱟᱭ ᱱᱟᱝ ᱠᱟᱱᱣᱟ ᱵᱚ ᱢᱮᱛᱟᱜᱼᱟ᱾ ᱪᱟᱞᱟᱣ ᱟᱠᱟ, ᱢᱟᱱᱮ ᱡᱟᱦᱟᱸ ᱫᱚ ᱮᱦᱚᱵ ᱟᱠᱟᱱᱟ, ᱪᱟᱞᱟᱣ ᱟᱠᱟ ᱜᱮ ᱢᱮᱱᱟᱜᱼᱟ, ᱢᱟᱱᱮ ᱟᱹᱣᱨᱤ ᱢᱩᱪᱟᱹᱫᱚᱜᱼᱟ ᱥᱮ ᱟᱹᱣᱨᱤ ᱥᱮᱴᱮᱨᱚᱜᱼᱟ, ᱟᱹᱣᱨᱤ ᱥᱟᱹᱛᱚᱜᱼᱟ, ᱚᱱᱠᱟᱱᱟᱜ ᱜᱮ ᱪᱚᱞᱚᱛ ᱫᱟᱨᱟᱭ ᱱᱟᱝ ᱵᱚ ᱢᱮᱛᱟᱜ ᱠᱟᱱᱟ᱾ ᱛᱚᱵᱮ ᱱᱚᱰᱮ ᱡᱟᱦᱟᱸ ᱫᱟᱨᱟᱭ ᱠᱟᱛᱷᱟ, ᱚᱱᱟ ᱫᱚ ᱫᱟᱨᱟᱭᱟᱜ ᱫᱤᱱ ᱨᱮᱭᱟᱜ ᱠᱟᱛᱷᱟ, ᱢᱟᱱᱮ ᱱᱤᱛᱚᱝᱟᱜ ᱫᱤᱱ ᱨᱮᱭᱟᱜ ᱠᱟᱛᱷᱟ ᱫᱚ ᱱᱚᱰᱮ ᱥᱮ ᱱᱤᱛᱚᱝ ᱚᱠᱛᱚ ᱨᱮᱭᱟᱜ ᱠᱟᱛᱷᱟ ᱫᱚ ᱵᱟᱝ ᱵᱩᱡᱷᱟᱹᱜ ᱠᱟᱱᱟ᱾ ᱱᱚᱣᱟ ᱜᱮ ᱱᱚᱰᱮ ᱱᱚᱣᱟ ᱰᱤᱯᱷᱤᱱᱮᱥᱚᱱ ᱥᱮ ᱢᱩᱬᱩᱫ ᱠᱟᱛᱷᱟ ᱛᱮᱫᱚ ᱵᱩᱡᱷᱟᱹᱜ ᱠᱟᱱᱟ, ᱥᱮ ᱱᱚᱣᱟ ᱡᱟᱦᱟᱸ ᱦᱟᱹᱴᱤᱧ ᱛᱮᱫ ᱠᱟᱱᱟ ᱪᱚᱞᱚᱛ ᱫᱟᱨᱟᱭ ᱱᱟᱝ᱾ ᱱᱚᱜᱼᱚᱭ ᱡᱮ ᱫᱟᱨᱟᱭ ᱠᱟᱛᱷᱟ, ᱱᱚᱣᱟ ᱫᱚ ᱫᱟᱨᱟᱭ ᱱᱟᱝ ᱨᱮᱭᱟᱜ ᱦᱟᱹᱴᱤᱧ ᱛᱮᱫ ᱠᱟᱱᱟ᱾ ᱛᱚ ᱡᱟᱭᱦᱳᱠ, ᱱᱚᱰᱮ ᱱᱚᱣᱟ ᱡᱟᱦᱟᱸ ᱟᱹᱭᱟᱹᱛ ᱠᱚ ᱢᱮᱱᱟᱜ ᱫᱚ, ᱚᱱᱟ ᱠᱚᱜᱮ ᱧᱮᱞ ᱦᱩᱭ ᱞᱮᱱ ᱜᱮ᱾ ᱪᱮᱫ ᱞᱮᱠᱟ? ᱥᱮᱱ ᱟᱠᱟᱧ ᱛᱟᱦᱮᱱᱟ᱾ ᱛᱟᱦᱞᱮ ᱥᱮᱱ ᱟᱠᱟᱧ ᱛᱟᱦᱮᱱᱟ, ᱢᱟᱱᱮ ᱥᱮᱱᱚᱜ ᱫᱟᱨᱟᱭ ᱫᱤᱱ ᱨᱮ ᱥᱮᱱ ᱟᱠᱟᱧ ᱛᱟᱦᱮᱱᱟ, ᱱᱚᱣᱟ ᱜᱮ ᱵᱩᱡᱷᱟᱹᱜ ᱠᱟᱱᱟ᱾ ᱱᱚᱣᱟ ᱫᱚ ᱫᱟᱨᱟᱭᱟᱜ ᱫᱤᱱ ᱨᱮ ᱥᱮᱱ ᱟᱠᱟᱧ ᱛᱟᱦᱮᱱᱟ, ᱛᱟᱦᱞᱮ ᱜᱟᱯᱟ ᱨᱮᱦᱚᱸ ᱢᱮᱭᱟᱝ ᱨᱮᱦᱚᱸ ᱥᱮᱱ ᱟᱠᱟᱧ ᱛᱟᱦᱮᱱᱟ, ᱱᱚᱝᱠᱟᱱᱟᱜ ᱵᱩᱡᱷᱟᱹᱜ ᱠᱟᱱᱟ᱾ ᱡᱚᱢ ᱟᱠᱟᱧ ᱛᱟᱦᱮᱱᱟ, ᱛᱟᱦᱞᱮ ᱤᱧ ᱫᱚ ᱦᱟᱸᱜ ᱫᱷᱤᱱᱟᱹᱱ ᱨᱮᱦᱚᱸ ᱥᱮ ᱜᱟᱯᱟ ᱨᱮᱦᱚᱸ ᱡᱚᱢ ᱟᱠᱟᱧ ᱛᱟᱦᱮᱱᱟ᱾ ᱢᱟᱱᱮ ᱱᱚᱣᱟ ᱫᱚ ᱪᱮᱫ ᱛᱚᱸᱜᱮ ᱛᱟᱦᱮᱱᱟ ᱠᱟᱛᱷᱟ ᱵᱩᱡᱷᱟᱹᱜ ᱠᱟᱱᱟ᱾ ᱱᱚᱝᱠᱟᱱᱟᱜ ᱱᱚᱰᱮ ᱱᱚᱣᱟ ᱠᱟᱱᱣᱟ ᱛᱮᱫ ᱥᱮ ᱠᱟᱹᱢᱤ ᱛᱮᱫ ᱫᱚ ᱵᱩᱡᱷᱟᱹᱜ ᱠᱟᱱᱟ᱾ ᱚᱱᱠᱟᱜᱮ ᱱᱚᱰᱮ ᱧᱮᱞ ᱟᱠᱟᱧ ᱛᱟᱦᱮᱱᱟ᱾ ᱱᱚᱣᱟ ᱡᱟᱦᱟᱸ ᱱᱚᱜᱼᱚ ᱱᱚᱣᱟ ᱧᱮᱞ ᱟᱠᱟᱧ ᱛᱟᱦᱮᱱᱟ, ᱟᱠᱟ ᱠᱟᱛᱷᱟ ᱡᱟᱦᱟᱸ ᱱᱚᱰᱮ ᱰᱤᱯᱷᱤᱱᱮᱥᱚᱱ ᱨᱮ ᱢᱮᱱᱟᱜ ᱫᱚ, ᱡᱮ ᱪᱟᱞᱟᱣ ᱟᱠᱟ ᱛᱟᱦᱮᱱᱟ, ᱢᱟᱱᱮ ᱚᱱᱟ ᱠᱟᱹᱢᱤ ᱛᱮᱫ ᱫᱚ ᱞᱮᱛᱟᱲ ᱜᱮ ᱛᱟᱦᱮᱱ ᱠᱟᱱᱟ, ᱱᱚᱣᱟ ᱜᱮ ᱵᱩᱡᱷᱟᱹᱣ ᱛᱮᱱᱟᱜ ᱫᱚ᱾ ᱛᱚ ᱱᱚᱜᱼᱚᱭ ᱡᱟᱦᱟᱸ ᱞᱮᱛᱟᱲ ᱛᱟᱦᱮᱱ ᱠᱟᱱ, ᱚᱱᱟ ᱦᱚᱛᱮᱡ ᱛᱮᱜᱮ ᱱᱚᱣᱟ ᱫᱚ ᱪᱚᱞᱚᱛ ᱫᱟᱨᱟᱭ ᱱᱟᱝ ᱵᱚ ᱢᱮᱛᱟᱜ ᱠᱟᱱᱟ᱾ ᱟᱨ ᱡᱟᱦᱟᱸ ᱪᱚᱞᱚᱛ, ᱢᱟᱱᱮ ᱪᱟᱞᱟᱣ ᱟᱠᱟ ᱜᱮ ᱛᱟᱦᱮᱱ ᱠᱟᱱᱟ, ᱢᱮᱱᱠᱷᱟᱱ ᱫᱟᱨᱟᱭᱟᱜ ᱫᱤᱱ ᱨᱮᱱᱟᱝ ᱠᱟᱛᱷᱟ ᱵᱩᱡᱷᱟᱹᱜ ᱠᱟᱱᱟ᱾ ᱢᱟᱱᱮ ᱱᱤᱛᱚᱝᱟᱜ ᱦᱚᱸ ᱵᱟᱝ, ᱮᱱᱟᱝᱟᱜ ᱦᱚᱸ ᱵᱟᱝ, ᱱᱚᱣᱟ ᱫᱚ ᱫᱟᱨᱟᱭᱟᱜ ᱫᱤᱱ ᱥᱮ ᱦᱟᱯᱮᱱ ᱫᱤᱱ ᱥᱮ ᱦᱟᱯᱮ ᱛᱟᱭᱚᱢ ᱫᱤᱱ ᱨᱮᱭᱟᱜ ᱥᱮ ᱦᱟᱯᱮᱱ ᱨᱮᱱᱟᱝ ᱠᱟᱛᱷᱟ ᱵᱩᱡᱷᱟᱹᱜ ᱠᱟᱱᱟ ᱥᱮ ᱯᱷᱩᱴᱮᱞᱚᱜ ᱠᱟᱱᱟ ᱱᱚᱣᱟ ᱜᱮ᱾ ᱛᱚ ᱡᱟᱭᱦᱳᱠ, ᱛᱮᱦᱮᱧ ᱫᱚ ᱱᱚᱰᱮ ᱫᱟᱨᱟᱭ ᱱᱟᱝ ᱨᱮᱭᱟᱜ ᱦᱟᱹᱴᱤᱧ ᱠᱚ ᱪᱟᱨᱪᱟ ᱦᱩᱭᱱᱟ, ᱟᱨ ᱱᱚᱣᱟ ᱡᱟᱦᱟᱸ ᱪᱟᱨᱪᱟ ᱦᱩᱭᱱᱟ, ᱚᱱᱟ ᱠᱚᱫᱚ ᱯᱮ ᱧᱮᱞ ᱠᱮᱫᱟ ᱥᱮ ᱯᱮ ᱟᱸᱡᱚᱢ ᱠᱮᱫᱟ ᱟᱨ ᱯᱮ ᱵᱩᱡᱷᱟᱹᱣ ᱠᱮᱫ ᱜᱮᱭᱟ᱾ ᱛᱚ ᱡᱟᱦᱟᱸ ᱠᱚ ᱵᱩᱡᱽᱛᱮ ᱮᱴᱠᱮᱴᱚᱬᱮ ᱦᱩᱭᱱᱟ, ᱱᱚᱣᱟ ᱵᱷᱤᱰᱤᱭᱳ ᱟᱨᱦᱚᱸ ᱢᱚᱡᱽ ᱚᱠᱚᱡ ᱧᱮᱞ ᱯᱮ, ᱟᱸᱡᱚᱢ ᱯᱮ ᱟᱨ ᱵᱩᱡᱷᱟᱹᱣ ᱨᱮᱭᱟᱜ ᱨᱤᱠᱟᱹᱭ ᱯᱮ᱾ ᱢᱟ ᱮᱱᱠᱷᱟᱱ ᱛᱤᱦᱤᱧ ᱞᱮᱠᱟ ᱫᱚ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱦᱩᱭᱩᱜ ᱠᱟᱱᱟ᱾